ᱡᱟᱦᱮᱨ ᱵᱚᱸᱜᱟ ᱨᱮ, ᱟᱵᱚᱣᱟᱜ ᱢᱟᱜ ᱢᱚᱬᱮ ᱨᱮ, ᱵᱟᱦᱟ ᱨᱮ ᱠᱩᱲᱤ ᱦᱚᱯᱚᱱ ᱠᱚ ᱥᱮᱴᱮᱨ᱾ ᱡᱟᱦᱮᱨ ᱛᱷᱟᱱ ᱨᱮᱫᱚ ᱡᱟᱦᱮᱨ ᱮᱨᱟ ᱜᱮ ᱯᱳᱭᱞᱳ ᱠᱷᱚᱸᱰ ᱮ ᱦᱟᱛᱟᱣᱟ᱾ ᱯᱳᱭᱞᱳ ᱡᱟᱦᱮᱨ ᱮᱨᱟ, ᱛᱟᱨᱯᱚᱨᱮ ᱢᱟᱨᱟᱝ ᱵᱩᱨᱩ, ᱚᱱᱟ ᱛᱟᱭᱚᱢ ᱫᱷᱚᱨᱚᱢ, ᱚᱱᱟ ᱛᱟᱭᱚᱢ ᱢᱚᱬᱮ ᱠᱚ᱾ ᱡᱟᱦᱮᱨ ᱛᱷᱟᱱ ᱨᱮ ᱡᱟᱦᱮᱨ ᱮᱨᱟᱭ ᱛᱟᱦᱮᱱ ᱠᱷᱟᱹᱛᱤᱨ ᱛᱮ ᱱᱚᱣᱟ ᱛᱷᱟᱱ ᱫᱚ ᱡᱟᱦᱮᱨ ᱛᱷᱟᱱ ᱠᱚ ᱢᱮᱛᱟᱜᱼᱟ᱾ ᱡᱟᱦᱟᱸ ᱨᱮ ᱡᱟᱦᱮᱨ ᱮᱨᱟᱭ ᱛᱟᱦᱮᱱᱟ, ᱚᱸᱰᱮ ᱟᱵᱚᱨᱮᱱ ᱠᱩᱲᱤ ᱦᱚᱯᱚᱱ ᱵᱚᱸᱜᱟ ᱵᱩᱨᱩ ᱨᱮᱠᱚ ᱥᱮᱱᱚᱜᱼᱟ᱾ ᱡᱟᱦᱮᱨ ᱵᱚᱸᱜᱟ ᱨᱮ, ᱟᱵᱚᱣᱟᱜ ᱢᱟᱜ ᱢᱚᱬᱮ ᱨᱮ, ᱵᱟᱦᱟ ᱨᱮ ᱠᱩᱲᱤ ᱦᱚᱯᱚᱱ ᱠᱚ ᱥᱮᱱᱚᱜᱼᱟ᱾ ᱡᱟᱦᱮᱨ ᱛᱷᱟᱱ ᱨᱮᱫᱚ ᱡᱟᱦᱮᱨ ᱮᱨᱟ ᱜᱮ ᱯᱳᱭᱞᱳ ᱠᱷᱚᱸᱰ ᱮ ᱦᱟᱛᱟᱣᱟ᱾ ᱯᱳᱭᱞᱳ ᱡᱟᱦᱮᱨ ᱮᱨᱟ, ᱛᱟᱨᱯᱚᱨᱮ ᱢᱟᱨᱟᱝ ᱵᱩᱨᱩ, ᱚᱱᱟ ᱛᱟᱭᱚᱢ ᱫᱷᱚᱨᱚᱢ, ᱚᱱᱟ ᱛᱟᱭᱚᱢ ᱢᱚᱬᱮ ᱠᱚ ᱛᱩᱨᱩᱭ ᱠᱚ᱾ ᱠᱷᱚᱸᱰ ᱪᱟᱞᱟᱜ ᱚᱠᱟ ᱥᱮᱫ ᱠᱷᱚᱱᱟᱜ? ᱱᱚᱛᱮ ᱞᱮᱸᱜᱟ ᱥᱮᱫ ᱠᱷᱚᱱᱟᱜ ᱡᱚᱡᱚᱢ ᱫᱷᱟᱨᱮ ᱛᱮ ᱟᱹᱪᱩᱨᱚᱜᱼᱟ᱾ ᱡᱚᱡᱚᱢ ᱫᱷᱟᱨᱮ ᱛᱮ ᱱᱚᱝᱠᱟ ᱞᱮᱸᱜᱟ ᱥᱮᱫ ᱛᱮ ᱟᱹᱪᱩᱨᱚᱜᱼᱟ᱾ ᱡᱟᱦᱟᱸ ᱞᱮᱠᱟᱛᱮ ᱱᱟᱦᱮᱞ ᱟᱹᱪᱩᱨᱚᱜᱼᱟ, ᱡᱟᱦᱟᱸ ᱞᱮᱠᱟᱛᱮ ᱢᱤᱫᱴᱟᱝ ᱵᱟᱹᱦᱩ ᱠᱩᱲᱤ ᱵᱚᱱ ᱟᱹᱜᱩᱭᱮ ᱠᱟᱱᱟ, ᱵᱟᱹᱦᱩ ᱡᱟᱶᱟᱭ ᱵᱚᱱ ᱮᱢᱮᱫ ᱪᱩᱢᱟᱹᱲᱟ ᱟᱹᱪᱩᱨ ᱠᱤᱱᱟ, ᱡᱟᱦᱟᱸ ᱞᱮᱠᱟᱛᱮ ᱢᱤᱫᱴᱟᱝ ᱫᱟᱨᱮ ᱢᱤᱫᱴᱟᱝ ᱱᱟᱹᱲᱤ ᱵᱮᱫᱷᱟᱣ ᱨᱟᱠᱟᱵ ᱮᱫᱟ, ᱮᱱᱴᱤ ᱠᱞᱚᱠᱣᱟᱭᱤᱡ᱾ ᱡᱩᱫᱤ ᱱᱚᱣᱟ ᱛᱟᱞᱟᱨᱮ ᱵᱚᱸᱜᱟ ᱛᱷᱟᱱ ᱢᱮᱱᱟᱜ ᱠᱷᱟᱱ ᱫᱚ, ᱱᱚᱣᱟ ᱞᱮᱸᱜᱟ ᱫᱷᱟᱨᱮ ᱠᱷᱚᱱ ᱮᱦᱚᱵ ᱠᱟᱛᱮ ᱡᱚᱡᱚᱢ ᱫᱷᱟᱨᱮ ᱛᱮ ᱟᱨᱚ ᱞᱮᱸᱜᱟ ᱥᱮᱫ ᱵᱚᱱ ᱟᱹᱪᱩᱨᱟ, ᱱᱩᱭ ᱵᱚᱱ ᱵᱮᱲᱦᱟᱭᱮᱭᱟ᱾ ᱟᱵᱚᱨᱮᱱ ᱡᱟᱦᱟᱸᱭ ᱵᱷᱟᱹᱜᱤ ᱱᱟᱯᱟᱭ ᱵᱚᱸᱜᱟ ᱢᱮᱱᱟᱜ ᱠᱚᱫᱚ, ᱫᱤᱥᱚᱢ ᱵᱚᱸᱜᱟ ᱢᱮᱱᱟᱜ ᱠᱚᱫᱚ, ᱥᱟᱫᱚᱢ ᱨᱮᱠᱚ ᱦᱮᱡ ᱞᱮᱱᱠᱷᱟᱱ ᱫᱚ ᱩᱱᱠᱩ ᱫᱚ ᱚᱱᱠᱟ ᱛᱮᱜᱮ ᱠᱚ ᱟᱹᱪᱩᱨᱚᱜᱼᱟ, ᱥᱤᱨᱜᱟᱹᱫ ᱛᱮ ᱵᱟᱠᱚ ᱟᱹᱪᱩᱨᱚᱜᱼᱟ᱾ ᱛᱟᱦᱞᱮ ᱵᱷᱟᱹᱜᱤ ᱵᱚᱸᱜᱟ ᱦᱮᱡ ᱠᱟᱱᱟ ᱥᱮ ᱵᱟᱹᱲᱤᱡ ᱵᱚᱸᱜᱟ ᱦᱮᱡ ᱠᱟᱱᱟ, ᱩᱱᱤᱭᱟᱜ ᱟᱹᱪᱩᱨ ᱨᱮᱜᱮ ᱵᱚᱱ ᱵᱩᱡᱷᱟᱹᱭᱟ᱾ ᱟᱵᱚᱨᱮᱱ ᱡᱟᱦᱟᱸᱭ ᱥᱟᱫᱚᱢ ᱠᱚ ᱦᱤᱡᱩᱜᱼᱟ, ᱵᱚᱸᱜᱟ ᱠᱚ ᱵᱷᱚᱨᱚᱜ ᱟᱠᱚ, ᱱᱩᱠᱩ ᱵᱟᱠᱚ ᱠᱚᱭᱚᱜᱟ, ᱢᱮᱫ ᱡᱟᱹᱯᱤᱫ ᱛᱟᱦᱮᱱ ᱛᱟᱠᱚᱣᱟ, ᱠᱤᱱᱛᱩ ᱩᱱᱠᱩ ᱚᱱᱟ ᱴᱷᱤᱠ ᱠᱚ ᱫᱤᱥᱟᱹ ᱨᱮᱠᱚ ᱞᱟᱹᱭᱟ, ᱱᱚᱛᱮ ᱚᱱᱛᱮ ᱫᱚᱱ ᱠᱟᱱᱟᱭ᱾ ᱡᱟᱹᱱᱩᱢ ᱪᱮᱛᱟᱱ, ᱥᱮᱸᱜᱮᱞ ᱪᱮᱛᱟᱱ ᱫᱚᱱ ᱯᱟᱨᱚᱢ ᱮᱫᱟᱭ, ᱵᱟᱭ ᱞᱚᱜᱼᱟ, ᱵᱟᱭ ᱯᱟᱹᱴᱤᱜᱼᱟ᱾ ᱱᱚᱣᱟ ᱟᱵᱚᱣᱟᱜ ᱥᱟᱹᱨᱤ ᱫᱷᱚᱨᱚᱢ ᱨᱮᱱᱟᱜ ᱥᱚᱢᱟᱡᱽ ᱫᱚᱨᱥᱚᱱ ᱠᱟᱱ ᱛᱟᱵᱚᱱᱟ᱾